ᱢᱤᱫ ᱧᱤᱫᱟᱹ ᱨᱮ ᱵᱟᱨᱭᱟ ᱵᱟᱨᱭᱟ ᱡᱟᱦᱮᱨ ᱨᱮ ᱦᱚᱱᱩᱢᱟᱱ ᱵᱚᱸᱜᱟᱣᱟᱜ ᱯᱷᱳᱴᱳ ᱪᱤᱛᱟᱹᱨ ᱞᱟᱜᱟᱣ ᱛᱟᱭᱚᱢ, ᱟᱨᱦᱚᱸ ᱟᱨ ᱢᱤᱫᱴᱟᱝ ᱡᱟᱦᱮᱨ ᱨᱮ ᱚᱸᱰᱮ ᱨᱤᱱ ᱢᱟᱨᱟᱝ ᱵᱩᱨᱩ, ᱡᱟᱦᱮᱨ ᱟᱭᱳ ᱠᱚ ᱪᱟᱯᱟᱫ ᱜᱤᱰᱤ ᱠᱟᱛᱮᱫ ᱦᱚᱱᱩᱢᱟᱱ ᱯᱷᱳᱴᱳ ᱠᱚ ᱞᱟᱜᱟᱣ ᱟᱠᱟᱫᱼᱟ᱾ ᱱᱚᱝᱠᱟᱱ ᱪᱤᱛᱟᱹᱨ ᱱᱤᱛᱚᱜ ᱥᱟᱢᱟᱝ ᱛᱮ ᱦᱮᱡ ᱟᱠᱟᱱᱟ᱾ ᱛᱮᱦᱮᱧ ᱛᱮᱞᱚᱜᱟᱹᱲᱤᱭᱟᱹ ᱡᱟᱦᱮᱨ ᱵᱚᱸᱜᱟ ᱠᱚ ᱤᱫᱤ ᱠᱮᱫ ᱠᱚᱣᱟ, ᱠᱩᱢᱵᱽᱲᱩ ᱠᱮᱫ ᱠᱚᱣᱟ ᱠᱚ᱾ ᱚᱱᱟᱜᱮ ᱫᱮᱞᱟ ᱵᱚᱱ ᱡᱚᱛᱚ ᱦᱚᱲ ᱛᱮᱵᱚᱱ ᱧᱮᱞᱟ᱾ ᱛᱮᱦᱮᱧ ᱱᱚᱜᱼᱚᱭ ᱪᱟᱞᱟᱣᱮᱱ ᱧᱤᱫᱟᱹ ᱨᱮᱭᱟᱜ ᱱᱩᱠᱤᱱ ᱮᱱᱟ, ᱟᱨ ᱱᱚᱜᱼᱚ ᱱᱚᱣᱟ ᱛᱷᱟᱱ ᱨᱮᱫᱚ ᱱᱟᱦᱟᱜ ᱠᱤᱱ ᱛᱟᱦᱮᱸ ᱠᱟᱱᱟ᱾ ᱚᱸᱰᱮ ᱫᱚ ᱛᱟᱦᱮᱸ ᱠᱟᱱᱟᱭ ᱢᱟᱨᱟᱝ ᱵᱩᱨᱩ, ᱟᱨ ᱱᱚᱣᱟ ᱫᱚ ᱛᱟᱦᱮᱸ ᱠᱟᱱᱟ ᱡᱟᱦᱮᱨ ᱟᱭᱳ᱾ ᱩᱱᱠᱤᱱ ᱫᱚ ᱱᱟᱦᱟᱜ ᱞᱟ ᱠᱟᱛᱮᱫ ᱠᱚ ᱤᱫᱤ ᱟᱠᱟᱫ ᱠᱤᱱᱟ ᱠᱚ, ᱟᱨ ᱵᱟᱝ ᱠᱚ ᱪᱟᱯᱟᱫ ᱜᱤᱰᱤ ᱟᱠᱟᱫ ᱠᱤᱱᱟ, ᱚᱱᱟ ᱢᱟ ᱱᱟᱦᱟᱜ ᱵᱟᱵᱚ ᱢᱮᱱ ᱫᱟᱲᱮᱭᱟᱜ ᱠᱟᱱᱟ᱾ ᱛᱮᱦᱮᱧ ᱡᱟᱦᱟᱸ ᱪᱤᱛᱟᱹᱨ ᱧᱮᱞᱚᱜ ᱠᱟᱱᱟ, ᱛᱮᱞᱚᱜᱟᱹᱲᱤᱭᱟᱹ ᱡᱟᱦᱮᱨ ᱜᱨᱟᱢ, ᱡᱟᱦᱮᱨ ᱟᱹᱛᱩ ᱨᱮᱫᱚ ᱱᱟᱦᱟᱜ ᱢᱟᱨᱟᱝ ᱵᱩᱨᱩ, ᱡᱟᱦᱮᱨ ᱟᱭᱳ ᱫᱚᱠᱚ ᱠᱩᱢᱵᱽᱲᱩ ᱥᱟᱹᱛ ᱟᱠᱟᱫ ᱠᱤᱱᱟ᱾ ᱟᱯᱮ ᱯᱮ ᱧᱮᱞ ᱞᱮᱫ ᱜᱮᱭᱟ, ᱪᱟᱞᱟᱣᱮᱱ 16 ᱛᱟᱹᱨᱤᱠᱷ ᱧᱤᱫᱟᱹ ᱠᱮᱣᱚᱱᱡᱷᱚᱨ ᱨᱮᱱᱟᱝ ᱦᱟᱴᱳᱰᱤ ᱵᱞᱚᱠ ᱥᱚᱥᱚ ᱛᱷᱟᱱᱟ ᱨᱮᱭᱟᱜ ᱡᱟᱦᱟᱸ ᱯᱩᱨᱱᱟᱯᱟᱱᱤ ᱟᱹᱛᱩ, ᱚᱱᱟ ᱥᱟᱶ ᱥᱟᱶᱛᱮ ᱢᱚᱫᱷᱩᱵᱚᱱ ᱟᱹᱛᱩ ᱨᱮ ᱢᱤᱫ ᱧᱤᱫᱟᱹ ᱨᱮ ᱡᱟᱦᱮᱨ ᱵᱷᱤᱛᱨᱤ ᱨᱮ ᱪᱮ ᱡᱟᱦᱮᱨ ᱥᱟᱹᱲᱤᱢ ᱨᱮ ᱢᱟᱨᱟᱝ ᱵᱩᱨᱩ ᱟᱨ ᱡᱟᱦᱮᱨ ᱟᱭᱳ ᱪᱟᱯᱟᱫ ᱜᱤᱰᱤ ᱠᱟᱛᱮᱫ ᱚᱸᱰᱮ ᱦᱚᱱᱩᱢᱟᱱ ᱯᱷᱳᱴᱳ ᱥᱟᱶ ᱥᱟᱶᱛᱮ ᱥᱟᱞᱩ ᱠᱚᱱᱟ ᱥᱟᱶᱛᱮ ᱥᱤᱸᱫᱩᱨ ᱴᱤᱰᱟᱹᱜ ᱠᱟᱛᱮᱫ ᱩᱱᱠᱤᱱ ᱢᱟᱨᱟᱝ ᱵᱩᱨᱩ ᱟᱨ ᱡᱟᱦᱮᱨ ᱟᱭᱳ ᱫᱚ ᱚᱠᱟ ᱥᱮᱫ ᱪᱚᱠᱚ ᱪᱟᱯᱟᱫ ᱜᱤᱰᱤ ᱠᱟᱫ ᱠᱤᱱ ᱛᱟᱦᱮᱸᱫ᱾ ᱤᱱᱟᱹ ᱛᱟᱭᱚᱢ ᱛᱟᱭᱚᱢ ᱛᱮᱜᱮ ᱥᱩᱠᱨᱚᱵᱟᱨ ᱥᱮᱛᱟᱜ ᱵᱮᱲᱟ ᱠᱚ ᱧᱮᱞ ᱠᱮᱜᱼᱟ ᱡᱮ ᱛᱮᱞᱚᱜᱟᱹᱲᱤᱭᱟᱹ, ᱡᱟᱦᱟᱸ ᱫᱚ ᱥᱚᱥᱚ ᱛᱷᱟᱱᱟ ᱚᱸᱰᱚᱨ ᱨᱮᱜᱮ, ᱚᱱᱟ ᱦᱟᱴᱳᱰᱤ ᱵᱞᱚᱠ ᱨᱮᱜᱮ ᱪᱟᱞᱟᱜ ᱠᱟᱱᱟ, ᱚᱱᱟ ᱛᱮᱞᱚᱜᱟᱹᱲᱤᱭᱟᱹ ᱟᱹᱛᱩ ᱨᱤᱱ ᱵᱚᱸᱜᱟ ᱵᱩᱨᱩ, ᱵᱟᱝᱢᱟ ᱡᱟᱦᱮᱨ ᱟᱭᱳ ᱟᱨ ᱢᱟᱨᱟᱝ ᱵᱩᱨᱩ ᱦᱚᱸᱠᱚ ᱪᱟᱯᱟᱫ ᱜᱤᱰᱤ ᱟᱠᱟᱫ ᱠᱤᱱᱟ᱾ ᱟᱨ ᱚᱱᱟ ᱴᱷᱟᱶ ᱨᱮ ᱵᱟᱨᱭᱟ ᱵᱟᱨᱭᱟ ᱦᱚᱱᱩᱢᱟᱱ ᱯᱷᱳᱴᱳ ᱟᱨ ᱥᱟᱞᱩ ᱠᱚᱱᱟ ᱥᱤᱸᱫᱩᱨ ᱦᱚᱸᱠᱚ ᱴᱤᱰᱟᱹᱜ ᱟᱠᱟᱫ, ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ᱾ ᱢᱮᱱᱠᱷᱟᱱ ᱥᱩᱠᱨᱚᱵᱟᱨ ᱥᱮᱛᱟᱜ ᱵᱮᱲᱟ ᱛᱮᱞᱚᱜᱟᱹᱲᱤᱭᱟᱹ ᱟᱹᱛᱩ ᱨᱮᱭᱟᱜ ᱜᱷᱚᱴᱚᱱ ᱧᱮᱞ ᱧᱟᱢ ᱞᱮᱱ ᱨᱮᱦᱚᱸ, ᱮᱱᱛᱮ ᱨᱮᱦᱚᱸ ᱱᱤᱛ ᱫᱷᱟᱹᱨᱤᱡ ᱛᱮ ᱚᱱᱟ ᱵᱤᱨᱳᱫᱷ ᱨᱮ ᱪᱮ ᱛᱷᱟᱱᱟ ᱨᱮᱠᱚ ᱠᱮᱥ ᱟᱠᱟᱫᱼᱟ ᱥᱮ ᱚᱠᱟᱨᱮ ᱪᱮᱫ ᱦᱚᱸ ᱠᱚᱢᱯᱞᱮᱱ ᱵᱟᱝ ᱮᱢ ᱟᱠᱟᱱᱟ᱾ ᱯᱩᱨᱱᱟᱯᱟᱱᱤ ᱟᱹᱛᱩ ᱦᱚᱲ ᱪᱟᱞᱟᱣᱮᱱ 17 ᱛᱟᱹᱨᱤᱠᱷ ᱦᱤᱞᱳᱜ ᱯᱩᱞᱤᱥ ᱠᱚ ᱡᱟᱱᱟᱣᱮᱫ ᱛᱟᱦᱮᱸᱫ᱾ ᱯᱩᱞᱤᱥ ᱦᱮᱡ ᱠᱟᱛᱮᱫ ᱯᱨᱟᱭᱢᱟᱨᱤ ᱤᱱᱠᱩᱭᱟᱨᱤ ᱤᱫᱤ ᱞᱮᱫᱼᱟᱭ ᱡᱟᱦᱮᱨ ᱨᱮ, ᱢᱮᱱᱠᱷᱟᱱ ᱚᱠᱚᱭ ᱠᱚ ᱱᱚᱣᱟ ᱠᱚ ᱜᱷᱚᱴᱚᱱ ᱟᱠᱟᱫ ᱪᱮ ᱩᱱᱠᱩ ᱵᱤᱨᱳᱫᱷ ᱨᱮ ᱪᱮᱫ ᱦᱚᱸ ᱥᱴᱮᱯ ᱵᱟᱭ ᱤᱫᱤ ᱟᱠᱟᱫᱼᱟ᱾ ᱢᱚᱫᱷᱩᱵᱚᱱ ᱨᱮᱭᱟᱜ ᱡᱟᱦᱟᱸ ᱜᱷᱚᱴᱚᱱᱟ, ᱚᱱᱟ ᱢᱚᱫᱷᱩᱵᱚᱱ ᱨᱤᱱ ᱦᱚᱲ ᱱᱤᱛ ᱫᱷᱟᱹᱨᱤᱡ ᱛᱮ ᱯᱩᱞᱤᱥ ᱴᱷᱮᱱ ᱟᱥᱨᱚᱭ ᱵᱟᱠᱚ ᱤᱫᱤ ᱟᱠᱟᱫᱼᱟ ᱱᱚᱣᱟ ᱨᱮᱭᱟᱜ ᱫᱚ ᱚᱫᱷᱤᱠ ᱛᱚᱫᱚᱱᱛᱚ ᱞᱟᱹᱜᱤᱫ, ᱚᱠᱚᱭ ᱱᱚᱣᱟᱭ ᱠᱟᱹᱢᱤ ᱟᱠᱟᱫᱼᱟ ᱩᱱᱠᱩ ᱠᱚ ᱥᱟᱵ ᱦᱚᱪᱚ ᱞᱟᱹᱜᱤᱫ᱾ ᱢᱮᱱᱠᱷᱟᱱ ᱟᱠᱚ ᱤᱱᱟᱹ ᱦᱤᱞᱳᱜ ᱵᱚᱸᱜᱟ ᱵᱩᱨᱩ ᱴᱷᱮᱱ ᱨᱟᱜ ᱱᱮᱦᱚᱨ ᱟᱠᱟᱱᱟ ᱪᱮ ᱠᱚ ᱵᱚᱸᱜᱟ ᱵᱩᱨᱩ ᱟᱠᱟᱫᱼᱟ ᱪᱮ ᱡᱟᱦᱟᱸᱭ ᱱᱚᱝᱠᱟᱱᱮ ᱜᱷᱚᱴᱚᱱᱮ ᱜᱷᱚᱴᱟᱣ ᱟᱠᱟᱫ, ᱡᱟᱦᱟᱸᱭ ᱱᱚᱣᱟᱭ ᱠᱟᱹᱢᱤ ᱟᱠᱟᱫ, ᱩᱱᱤ ᱜᱚᱡ ᱩᱛᱟᱹᱨᱚᱜ ᱢᱟᱭ᱾ ᱚᱱᱟ ᱠᱚ ᱜᱷᱚᱴᱚᱱ, ᱱᱚᱣᱟ ᱵᱟᱨᱭᱟ ᱜᱷᱚᱴᱚᱱ ᱡᱮᱦᱮᱛᱩ ᱯᱩᱨᱱᱟᱯᱟᱱᱤ ᱟᱨ ᱢᱚᱫᱷᱩᱵᱚᱱ ᱨᱮᱭᱟᱜ ᱜᱷᱚᱴᱚᱱ ᱨᱮᱭᱟᱜ ᱯᱩᱞᱤᱥ ᱪᱮᱫ ᱦᱚᱸ ᱮᱠᱥᱚᱱ ᱵᱟᱭ ᱤᱫᱤ ᱞᱮᱜᱼᱟ, ᱪᱮ ᱦᱚᱲ ᱴᱷᱮᱱ ᱚᱱᱟ ᱟᱵᱚᱨᱮᱱ ᱫᱷᱟᱨᱢᱤᱠ ᱪᱮᱛᱟᱱ ᱨᱮ ᱪᱮ ᱫᱷᱟᱨᱢᱤᱠ ᱵᱚᱸᱜᱟ ᱵᱩᱨᱩ ᱪᱮᱛᱟᱱ ᱨᱮ ᱱᱚᱝᱠᱟ ᱠᱟᱹᱢᱤ ᱠᱚ ᱤᱫᱤ ᱞᱮᱫ ᱨᱮᱦᱚᱸ, ᱯᱩᱞᱤᱥ ᱪᱮ ᱦᱚᱲ ᱠᱚ ᱪᱮᱫ ᱦᱚᱸ ᱨᱤᱭᱟᱠᱥᱚᱱ ᱵᱟᱠᱚ ᱤᱫᱤ ᱞᱮᱫ ᱛᱮ, ᱚᱱᱟ ᱠᱷᱟᱹᱛᱤᱨ ᱛᱮ ᱱᱩᱠᱩ ᱡᱟᱦᱟᱸᱭ ᱠᱚ ᱱᱚᱣᱟ ᱠᱚ ᱠᱟᱹᱢᱤᱭᱮᱫᱼᱟ, ᱩᱱᱠᱩ ᱟᱨᱦᱚᱸ ᱫᱤᱞ ᱫᱟᱲᱮ ᱠᱚ ᱧᱟᱢ ᱠᱮᱜᱼᱟ ᱪᱮ ᱥᱟᱦᱚᱥ ᱠᱚ ᱧᱟᱢ ᱠᱮᱜᱼᱟ᱾ ᱚᱱᱟᱛᱮ ᱜᱩᱨᱩᱵᱟᱨ ᱦᱤᱞᱳᱜ ᱧᱤᱫᱟᱹ ᱛᱮᱞᱚᱜᱟᱹᱰᱤᱭᱟᱹ ᱟᱹᱛᱩ ᱨᱮᱱᱟᱝ ᱡᱟᱦᱮᱨ ᱜᱟᱲ ᱵᱷᱤᱛᱨᱤ ᱨᱮ ᱵᱚᱞᱚ ᱠᱟᱛᱮᱫ ᱟᱨᱦᱚᱸ ᱥᱚᱢᱟᱱ ᱠᱟᱹᱢᱤ ᱜᱮᱠᱚ ᱥᱚᱢᱟᱱᱟ ᱠᱟᱹᱢᱤ ᱟᱠᱟᱫᱼᱟ᱾ ᱢᱮᱱᱫᱚ ᱡᱟᱦᱮᱨ ᱥᱟᱹᱲᱤᱢ ᱞᱟᱛᱟᱨ ᱠᱷᱚᱱ ᱢᱟᱨᱟᱝ ᱵᱩᱨᱩ ᱟᱨ ᱡᱟᱦᱮᱨ ᱟᱭᱳ ᱪᱟᱯᱟᱫ ᱜᱤᱰᱤ ᱠᱟᱛᱮᱫ ᱚᱱᱟ ᱴᱷᱟᱶ ᱨᱮ ᱵᱟᱨᱭᱟ ᱵᱟᱨᱭᱟ ᱦᱚᱱᱩᱢᱟᱱ ᱯᱷᱳᱴᱳ, ᱥᱟᱞᱩ ᱠᱚᱱᱟ ᱟᱨ ᱥᱤᱸᱫᱩᱨ ᱴᱤᱰᱟᱹᱜ ᱠᱟᱛᱮᱫ ᱚᱸᱰᱮᱱ ᱠᱤᱱ ᱵᱚᱸᱜᱟ ᱦᱚᱸᱠᱚ ᱜᱟᱭᱚᱵ ᱟᱠᱟᱫ ᱠᱤᱱᱟ᱾ ᱱᱚᱝᱠᱟᱱ ᱪᱤᱛᱟᱹᱨ ᱱᱤᱛᱚᱜ ᱥᱟᱢᱟᱝ ᱛᱮ ᱦᱤᱡᱩᱜ ᱠᱟᱱᱟ᱾ ᱛᱚᱵᱮ ᱛᱮᱞᱚᱜᱟᱹᱰᱤᱭᱟᱹ ᱟᱹᱛᱩ ᱨᱤᱱ ᱢᱟᱹᱡᱷᱤ ᱢᱚᱬᱮ ᱦᱚᱲ ᱠᱚ ᱥᱟᱞᱟᱜ ᱜᱟᱯᱟᱞᱢᱟᱨᱟᱣ ᱠᱟᱛᱮᱫ ᱵᱟᱲᱟᱭᱮᱱᱟ ᱡᱮ ᱩᱱᱠᱩ ᱦᱚᱞᱟ ᱚᱱᱟ ᱯᱷᱳᱴᱳ ᱡᱟᱦᱟᱸ ᱠᱚ ᱧᱟᱢ ᱠᱮᱫ ᱛᱟᱭᱚᱢ ᱚᱸᱰᱮ ᱠᱷᱚᱱ ᱠᱚ ᱥᱟᱦᱟ ᱟᱠᱟᱫᱼᱟ, ᱢᱮᱱᱠᱷᱟᱱ ᱯᱩᱞᱤᱥ ᱯᱨᱚᱥᱟᱥᱚᱱ ᱴᱷᱮᱱ ᱟᱥᱨᱚᱭ ᱵᱟᱝ ᱠᱚ ᱤᱫᱤ ᱟᱠᱟᱫᱼᱟ᱾ ᱛᱚ ᱛᱮᱦᱮᱧ ᱟᱠᱚ ᱟᱹᱛᱩ ᱦᱚᱲ ᱥᱟᱱᱟᱢ ᱦᱚᱲ ᱠᱚ ᱫᱩᱲᱩᱵ ᱠᱟᱛᱮᱫ ᱠᱚ ᱟᱪᱟᱨ ᱵᱤᱪᱟᱹᱨᱟ, ᱤᱱᱟᱹ ᱛᱟᱭᱚᱢ ᱯᱩᱞᱤᱥ ᱴᱷᱮᱱ ᱱᱚᱣᱟ ᱠᱟᱛᱷᱟ ᱠᱚ ᱥᱮᱴᱮᱨᱟ ᱪᱮ ᱵᱟᱝᱟ, ᱚᱠᱟ ᱞᱮᱠᱟ ᱠᱟᱹᱢᱤ ᱦᱚᱨᱟ ᱠᱚ ᱢᱟᱲᱟᱝᱟ, ᱚᱱᱟ ᱤᱫᱤ ᱠᱟᱛᱮᱫ ᱟᱠᱚ ᱛᱮᱦᱮᱧ ᱴᱚᱞᱟ ᱨᱮᱠᱚ ᱫᱩᱲᱩᱵ ᱛᱮᱠᱚ ᱵᱤᱪᱟᱹᱨᱟ ᱢᱮᱱᱛᱮ ᱱᱚᱝᱠᱟᱱ ᱠᱟᱛᱷᱟ ᱥᱟᱢᱟᱝ ᱛᱮ ᱦᱮᱡ ᱟᱠᱟᱱᱟ᱾ ᱢᱮᱱᱠᱷᱟᱱ ᱱᱚᱰᱮ ᱠᱩᱠᱞᱤ ᱦᱤᱡᱩᱜ ᱠᱟᱱᱟ, ᱵᱟᱨ ᱵᱟᱨ ᱥᱟᱱᱛᱟᱲ ᱪᱮᱛᱟᱱ ᱨᱮ ᱥᱮ ᱥᱟᱱᱛᱟᱲ ᱡᱟᱦᱮᱨ ᱜᱟᱲ ᱪᱮᱛᱟᱱ ᱨᱮ ᱚᱠᱚᱭ ᱟᱨ ᱚᱠᱟ ᱩᱫᱽᱫᱮᱥᱥᱚ ᱛᱮ, ᱪᱮᱫ ᱩᱫᱽᱫᱮᱥᱥᱚ ᱛᱮ ᱵᱟᱨ ᱵᱟᱨ ᱡᱟᱦᱮᱨ ᱥᱟᱹᱲᱤᱢ ᱞᱟᱛᱟᱨ ᱨᱮᱱ ᱵᱚᱸᱜᱟ ᱵᱩᱨᱩ ᱠᱚ ᱪᱟᱯᱟᱫ ᱜᱤᱰᱤ ᱠᱟᱛᱮᱫ ᱚᱱᱟ ᱴᱷᱟᱶ ᱨᱮ ᱦᱚᱱᱩᱢᱟᱱ ᱯᱷᱳᱴᱳ ᱪᱮ ᱵᱚᱡᱽᱨᱚᱝ ᱵᱟᱞᱤᱭᱟᱜ ᱯᱷᱳᱴᱳ ᱫᱚᱦᱚ ᱠᱟᱛᱮᱫ ᱚᱸᱰᱮ ᱜᱮᱨᱩᱣᱟ ᱨᱚᱝᱜᱚ ᱨᱮᱭᱟᱜ ᱥᱤᱸᱫᱩᱨ ᱴᱤᱰᱟᱹᱜ ᱠᱟᱛᱮᱫ ᱪᱮ ᱥᱟᱞᱩ ᱠᱚᱱᱟ ᱫᱚᱦᱚ ᱠᱟᱛᱮᱫ ᱪᱮᱫ ᱩᱱᱤ ᱠᱟᱹᱢᱤ ᱞᱟᱹᱭ ᱥᱟᱱᱟᱭᱮ ᱠᱟᱱᱟ ᱪᱮ ᱪᱮᱫ ᱯᱨᱚᱢᱟᱬ ᱥᱟᱱᱟᱭᱮ ᱠᱟᱱᱟ, ᱚᱱᱟ ᱱᱤᱛᱚᱜ ᱢᱟᱨᱟᱝ ᱠᱩᱠᱞᱤ ᱛᱮ ᱦᱤᱡᱩᱜ ᱠᱟᱱᱟ᱾ ᱚᱱᱟ ᱡᱤᱱᱤᱥ ᱟᱜᱟᱢ ᱫᱤᱱ ᱨᱮ ᱯᱩᱨᱱᱟᱯᱟᱱᱤ ᱜᱷᱚᱴᱚᱱᱟ ᱪᱮ ᱛᱮᱞᱚᱜᱟᱹᱰᱤᱭᱟᱹ ᱜᱷᱚᱴᱚᱱᱟ ᱪᱮ ᱢᱚᱫᱷᱩᱵᱚᱱ ᱜᱷᱚᱴᱚᱱᱟ ᱨᱮᱭᱟᱜ ᱛᱤᱱᱟᱹᱜ ᱜᱩᱨᱩᱛᱨᱚ ᱤᱫᱤ ᱠᱟᱛᱮᱫ ᱥᱚᱥᱚ ᱛᱷᱟᱱᱟ ᱯᱩᱞᱤᱥ ᱪᱮ ᱠᱮᱣᱡᱷᱚᱨ ᱯᱩᱞᱤᱥ ᱱᱚᱣᱟ ᱪᱚᱴ ᱨᱮ ᱟᱪᱟᱨ ᱵᱤᱪᱟᱹᱨᱮᱜᱼᱟ ᱪᱮ ᱪᱮᱫ ᱟᱡᱟᱜ ᱠᱟᱹᱢᱤ ᱦᱚᱨᱟ ᱚᱠᱟ ᱞᱮᱠᱟᱭ ᱞᱟᱦᱟᱭᱮᱜᱼᱟ, ᱚᱱᱟ ᱧᱮᱞ ᱨᱮᱭᱟᱜ ᱵᱟᱹᱠᱤ ᱛᱟᱦᱮᱱ ᱠᱟᱱᱟ᱾ ᱱᱚᱣᱟ ᱨᱮᱭᱟᱜ ᱵᱟᱹᱲᱛᱤ ᱠᱷᱚᱵᱚᱨ ᱠᱚ ᱪᱮᱫ ᱟᱯᱰᱮᱴ ᱠᱚ ᱦᱤᱡᱩᱜ ᱠᱟᱱᱟ, ᱚᱱᱟ ᱠᱚ ᱵᱟᱲᱟᱭ ᱞᱟᱹᱜᱤᱫ ᱟᱹᱫᱤᱢ ᱥᱟᱶ ᱡᱚᱲᱟᱣ ᱛᱟᱦᱮᱸ ᱠᱚᱜ᱾ ᱟᱫᱚ ᱛᱮᱦᱮᱧ ᱛᱮᱞᱚᱜᱟᱹᱰᱤᱭᱟᱹ ᱡᱟᱦᱮᱨ ᱵᱚᱸᱜᱟ ᱠᱚ ᱤᱫᱤ ᱠᱮᱫ ᱠᱚᱣᱟ, ᱠᱩᱢᱵᱽᱲᱩ ᱠᱮᱫ ᱠᱚᱣᱟ ᱠᱚ, ᱚᱱᱟᱜᱮ ᱫᱮᱞᱟ ᱵᱚᱱ ᱡᱚᱛᱚ ᱦᱚᱲ ᱛᱮᱵᱚᱱ ᱧᱮᱞᱟ᱾ ᱛᱮᱦᱮᱧ ᱱᱚᱜᱼᱚᱭ ᱪᱟᱞᱟᱣᱮᱱ ᱧᱤᱫᱟᱹ ᱨᱮᱭᱟᱜ ᱱᱩᱠᱤᱱ ᱟᱱᱟ, ᱟᱨ ᱱᱚᱜᱼᱚ ᱱᱚᱣᱟ ᱛᱷᱟᱱ ᱨᱮᱫᱚ ᱱᱟᱦᱟᱜ ᱠᱤᱱ ᱛᱟᱦᱮᱸ ᱠᱟᱱᱟ᱾ ᱚᱸᱰᱮ ᱫᱚ ᱛᱟᱦᱮᱸ ᱠᱟᱱᱟᱭ ᱢᱟᱨᱟᱝ ᱵᱩᱨᱩ, ᱟᱨ ᱱᱚᱣᱟ ᱫᱚ ᱛᱟᱦᱮᱸ ᱠᱟᱱᱟ ᱡᱟᱦᱮᱨ ᱟᱭᱳ᱾ ᱩᱱᱠᱤᱱ ᱫᱚ ᱱᱟᱦᱟᱜ ᱞᱟ ᱠᱟᱛᱮᱫ ᱠᱚ ᱤᱫᱤ ᱟᱠᱟᱫ ᱠᱤᱱᱟ ᱠᱚ, ᱟᱨ ᱵᱟᱝ ᱠᱚ ᱪᱟᱯᱟᱫ ᱜᱤᱰᱤ ᱟᱠᱟᱫ ᱠᱤᱱᱟ, ᱚᱱᱟ ᱢᱟ ᱱᱟᱦᱟᱜ ᱵᱟᱵᱚ ᱢᱮᱱ ᱫᱟᱲᱮᱭᱟᱜ ᱠᱟᱱᱟ᱾ ᱛᱮᱦᱮᱧ ᱡᱟᱦᱟᱸ ᱪᱤᱛᱟᱹᱨ ᱧᱮᱞᱚᱜ ᱠᱟᱱᱟ, ᱛᱮᱞᱚᱜᱟᱹᱰᱤᱭᱟᱹ ᱡᱟᱦᱮᱨ ᱜᱨᱟᱢ, ᱡᱟᱦᱮᱨ ᱟᱹᱛᱩ ᱨᱮᱫᱚ ᱱᱟᱦᱟᱜ ᱢᱟᱨᱟᱝ ᱵᱩᱨᱩ ᱡᱟᱦᱮᱨ ᱟᱭᱳ ᱫᱚᱠᱚ ᱠᱩᱢᱵᱽᱲᱩ ᱥᱟᱹᱛ ᱟᱠᱟᱫ ᱠᱤᱱᱟ᱾ ᱡᱮᱛᱮ ᱠᱚᱜᱮ ᱱᱟᱦᱟᱜ ᱵᱚ ᱵᱟᱰᱟᱭ ᱠᱮᱜᱼᱟ᱾ ᱟᱨ ᱱᱚᱜᱼᱚᱭ ᱱᱟᱦᱟᱜ ᱵᱚ ᱧᱮᱞᱮᱫ ᱜᱮᱭᱟ, ᱵᱟᱨᱭᱟ ᱦᱚᱱᱩᱢᱟᱱ ᱯᱷᱳᱴᱳ ᱢᱮᱱᱟᱜ ᱜᱮᱭᱟ, ᱟᱨ ᱚᱱᱮ ᱦᱚᱱᱩᱢᱟᱱ ᱥᱤᱸᱫᱩᱨ ᱠᱚ ᱱᱟᱦᱟᱜ ᱵᱚ ᱧᱮᱞᱮᱫ ᱜᱮᱭᱟ, ᱚᱱᱮ ᱢᱮᱱᱟᱜ ᱜᱮᱭᱟ᱾ ᱟᱨ ᱱᱚᱜᱼᱚ ᱱᱟ ᱫᱚ ᱦᱩᱭᱩᱜ ᱠᱟᱱ ᱛᱟᱞᱮᱭᱟ ᱢᱟᱨᱟᱝ ᱵᱩᱨᱩ ᱞᱮ ᱛᱷᱟᱱ ᱞᱮᱫᱮᱭᱟ, ᱡᱟᱦᱮᱨ ᱟᱭᱳ ᱞᱮ ᱛᱷᱟᱱ ᱞᱮᱫᱮᱭᱟ᱾ ᱟᱨ ᱢᱚᱬᱮ ᱫᱚ ᱱᱟᱦᱟᱜ, ᱢᱚᱬᱮ ᱜᱚᱸᱥᱟᱭ ᱠᱚᱫᱚ ᱱᱟᱦᱟᱜ ᱢᱮᱱᱟᱜ ᱠᱚᱜᱮᱭᱟ᱾ ᱱᱩᱭ ᱱᱟᱦᱟᱜ ᱵᱚ ᱧᱮᱞ ᱠᱮᱫᱮ ᱜᱮᱭᱟ᱾ ᱟᱫᱚ ᱢᱟ ᱱᱚᱣᱟ ᱧᱮᱞ ᱠᱟᱛᱮᱫ ᱟᱹᱰᱤ ᱫᱩᱠ᱾ ᱟᱨ ᱟᱞᱮ ᱢᱟ ᱵᱟᱦᱟ ᱱᱟᱦᱟᱜ ᱞᱮ ᱱᱮᱰᱟ ᱥᱟᱹᱛ ᱟᱠᱟᱜᱼᱟ ᱦᱤᱡᱩᱜ ᱠᱟᱱ ᱱᱚᱜᱼᱚᱭ ᱨᱚᱵᱤᱵᱟᱨ᱾ ᱛᱮᱦᱮᱧ ᱢᱟ ᱥᱩᱠᱩᱞ ᱵᱟᱨ, ᱜᱟᱯᱟ ᱪᱷᱟᱹᱲᱤ ᱢᱮᱭᱟᱝ ᱠᱷᱟᱱ ᱜᱮ ᱵᱟᱦᱟ ᱞᱮ ᱵᱚᱸᱜᱟᱜ ᱞᱟᱹᱜᱤᱫ ᱟᱨ ᱞᱮ ᱯᱮᱨᱮᱡ ᱩᱢᱟᱹᱲ ᱠᱚ ᱞᱟᱹᱜᱤᱫ᱾ ᱟᱫᱚ ᱢᱟ ᱟᱹᱰᱤ ᱫᱩᱠ ᱞᱮ ᱵᱩᱡᱷᱟᱹᱣᱮᱜᱼᱟ᱾